ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱵᱚᱱᱟ᱾ ᱟᱨ ᱟᱹᱞᱤᱧ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱤᱧᱟ᱾ ᱟᱨ ᱱᱚᱛᱮ ᱫᱚ ᱟᱨᱦᱚᱸ ᱫᱚᱲᱦᱟ ᱡᱟᱹᱯᱩᱫ ᱮ ᱮᱦᱚᱵ ᱠᱮᱜᱼᱟᱭ᱾ ᱛᱮᱦᱮᱧ ᱫᱚ ᱮᱱᱟᱝ ᱥᱮᱛᱟᱜ ᱥᱮᱛᱟᱜ ᱨᱮ ᱧᱩᱨ ᱠᱮᱜᱼᱟᱭ ᱥᱤᱢ ᱨᱟᱜ, ᱥᱤᱢ ᱨᱟᱜ, ᱥᱤᱢ ᱨᱟᱜ ᱛᱮ᱾ ᱛᱚ ᱱᱚᱜᱼᱚᱭ ᱥᱮᱛᱟᱜ ᱥᱟᱶᱛᱮ ᱯᱷᱟᱫᱟ ᱠᱮᱫ ᱛᱮ ᱦᱚᱲ ᱠᱚ ᱱᱟᱥᱮ ᱨᱚᱦᱚᱲ ᱧᱚᱜ ᱠᱮᱜᱼᱟᱭ᱾ ᱟᱨ ᱚᱠᱟ ᱠᱚ ᱥᱮᱱ ᱛᱟᱵᱚᱱ ᱫᱚᱲᱦᱟ ᱡᱟᱹᱯᱩᱫᱮᱜᱼᱟᱭ, ᱠᱚᱢᱮᱱᱴ ᱠᱟᱛᱮ ᱞᱟᱹᱭ ᱯᱮ᱾ ᱟᱨ ᱛᱟᱞᱟᱨᱮ ᱛᱤᱱᱟᱹᱜ ᱫᱤᱱ ᱪᱚᱝ ᱵᱚᱱᱫ ᱧᱚᱜ ᱞᱮᱫ ᱛᱟᱦᱮᱱᱟ, ᱵᱟᱨ ᱯᱮ ᱫᱤᱱ, ᱢᱤᱫ ᱫᱤᱱᱮ ᱧᱩᱨᱮᱜᱼᱟᱭ, ᱢᱤᱫ ᱫᱤᱱ ᱥᱤᱛᱩᱝ ᱮ ᱚᱱᱠᱟ ᱛᱟᱦᱮᱱᱚᱜ᱾ ᱛᱚ ᱱᱤᱛᱚᱝ ᱟᱨᱦᱚᱸ ᱫᱚᱲᱦᱟ ᱮᱦᱚᱵ ᱟᱠᱟᱫᱼᱟᱭ᱾ ᱥᱮᱛᱟᱜ ᱥᱚᱢᱚᱭ ᱛᱟᱵᱚᱱ ᱱᱚᱜᱼᱚ ᱱᱚᱝᱠᱟ ᱦᱟᱹᱨᱭᱟᱹᱲ ᱦᱟᱹᱨᱭᱟᱹᱲ, ᱱᱚᱛᱮᱢ ᱚᱰᱚᱠ ᱞᱮᱱᱠᱷᱟᱱ ᱟᱹᱰᱤ ᱪᱮᱦᱨᱟ ᱦᱟᱹᱨᱭᱟᱹᱲ ᱜᱮ ᱡᱚᱛᱚᱣᱟᱜ ᱮᱢ ᱧᱮᱞ ᱧᱟᱢᱟ ᱱᱚᱝᱠᱟ᱾ ᱟᱨ ᱱᱚᱜᱼᱚ ᱱᱚᱰᱮ ᱛᱟᱦᱮᱱᱚᱜ, ᱱᱚᱜᱼᱚᱭ ᱪᱮᱫ ᱫᱟᱨᱮ ᱪᱚᱠᱚ ᱞᱟᱹᱭᱟ, ᱱᱚᱣᱟ ᱫᱚ ᱫᱟᱨᱮ ᱠᱟᱱᱟ ᱪᱮ ᱵᱟᱦᱟ ᱠᱟᱱᱟ ᱵᱟᱹᱧ ᱵᱟᱰᱟᱭᱟ᱾ ᱟᱵᱚ ᱴᱟᱣᱩᱱᱥᱤᱯ ᱨᱮ ᱛᱟᱦᱮᱱ ᱢᱟᱨᱟᱛᱷᱚᱱ ᱦᱩᱭᱮᱱ ᱡᱚᱦᱚᱜ ᱱᱚᱣᱟ ᱠᱚ ᱮᱢ ᱞᱮᱫ ᱛᱟᱦᱮᱱᱚᱜ᱾ ᱟᱫᱚ ᱱᱚᱜᱼᱚ ᱱᱚᱝᱠᱟ ᱱᱚᱰᱮᱧ ᱫᱚᱦᱚ ᱟᱠᱟᱫ ᱫᱚ, ᱱᱤᱭᱟᱹ ᱠᱷᱚᱱᱟᱜ ᱱᱟᱥᱮ ᱜᱮ ᱵᱟᱨᱭᱟ ᱯᱮᱭᱟ ᱥᱟᱠᱟᱢ ᱚᱰᱚᱠ ᱧᱚᱜ ᱮᱱᱟ ᱟᱨ ᱞᱟᱹᱴᱩ ᱦᱚᱸ ᱵᱟᱭ ᱞᱟᱹᱴᱩ ᱟᱠᱟᱱᱟ᱾ ᱛᱚ ᱱᱚᱣᱟ ᱚᱠᱟ ᱠᱚᱨᱮ ᱠᱚ ᱫᱚᱦᱚ ᱠᱟᱜᱼᱟ ᱚᱱᱟ ᱦᱚᱸ ᱵᱟᱹᱧ ᱵᱟᱰᱟᱭᱟ, ᱥᱤᱛᱩᱝ ᱨᱮ ᱪᱮ ᱩᱢᱩᱞ ᱨᱮ᱾ ᱟᱫᱚ ᱱᱚᱜᱼᱚ ᱱᱚᱰᱮ ᱱᱟᱜ ᱤᱧ ᱫᱚᱦᱚ ᱟᱠᱟᱫᱼᱟ ᱱᱚᱜᱼᱚᱭ ᱥᱟᱠᱟᱢ ᱠᱚ᱾ ᱛᱚ ᱛᱮᱦᱮᱧᱟᱜ ᱵᱞᱚᱜ ᱫᱚ ᱱᱟᱜ ᱛᱟᱵᱚᱱ ᱱᱚᱜᱼᱚᱭ ᱥᱮᱛᱟᱜ ᱥᱮᱛᱟᱜ ᱠᱷᱚᱱᱟᱜ ᱜᱮ ᱪᱮᱛᱟᱱ ᱥᱮᱫ ᱨᱮᱦᱮᱫᱚᱜ ᱠᱟᱱᱟ᱾ ᱱᱚᱜᱼᱚᱭ ᱱᱚᱣᱟ ᱫᱚ ᱨᱮᱦᱮᱫ ᱠᱟᱱᱟ᱾ ᱛᱚ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱨ ᱪᱮᱫ ᱠᱚ ᱪᱤᱠᱟ ᱦᱩᱭᱩᱜ ᱠᱟᱱᱟ ᱱᱟᱦᱟᱜ ᱵᱟᱰᱟᱭ ᱦᱚᱪᱚ ᱵᱚᱱᱟᱹᱧ᱾ ᱛᱚ ᱱᱚᱜᱼᱚᱭ ᱥᱮᱛᱟᱜ ᱨᱮ ᱚᱲᱟᱜ ᱠᱚᱨᱮᱱᱟᱜ ᱠᱟᱹᱢᱤ ᱠᱚ ᱦᱩᱭ ᱵᱟᱲᱟ ᱠᱮᱜᱼᱟᱹᱧ᱾ ᱤᱥᱤᱱ ᱵᱟᱲᱟ ᱠᱚᱫᱚ ᱱᱟᱦᱟᱜ ᱟᱹᱣᱨᱤ ᱦᱩᱭᱩᱜᱼᱟ᱾ ᱛᱚ ᱪᱮᱫ ᱠᱚ ᱛᱟᱵᱚᱱ ᱤᱥᱤᱱ ᱦᱩᱭᱩᱜ ᱠᱟᱱᱟ ᱱᱟᱦᱟᱜ᱾ ᱱᱚᱛᱮ ᱨᱮ ᱛᱟᱵᱚᱱ ᱱᱟᱦᱟᱜ ᱛᱮᱦᱮᱧ ᱫᱚ ᱠᱷᱤᱨᱤᱧ ᱵᱮᱱᱟᱣ ᱞᱟᱹᱜᱤᱫ ᱱᱚᱜᱼᱚᱭ ᱛᱚᱣᱟ, ᱚᱢᱯᱷᱮᱰ ᱛᱚᱣᱟ ᱟᱨ ᱠᱟᱡᱩ ᱠᱤᱥᱢᱤᱥ ᱱᱚᱜᱼᱚ ᱱᱚᱣᱟ ᱨᱮ ᱤᱧ ᱵᱮᱱᱟᱣ ᱞᱟᱹᱜᱤᱫᱚᱜ ᱫᱮᱥᱤ ᱵᱟᱞᱟ᱾ ᱱᱚᱰᱮ ᱫᱚᱧ ᱠᱩᱠᱟᱨ ᱴᱷᱤᱠ ᱟᱠᱟᱫ ᱟᱹᱧ ᱟᱫᱣᱟᱱᱟᱜ, ᱡᱟᱦᱟᱸ ᱛᱮ ᱠᱷᱤᱨᱤ ᱠᱚ ᱵᱮᱱᱟᱣ ᱚᱱᱟ ᱪᱟᱣᱞᱮ ᱫᱚ ᱵᱟᱹᱧ ᱟᱹᱜᱩ ᱟᱠᱟᱫᱼᱟ, ᱚᱱᱟ ᱟᱫᱣᱟᱱᱟᱜ ᱛᱟᱦᱮᱸ ᱠᱟᱱ ᱛᱟᱦᱮᱱᱚᱜ᱾ ᱛᱚ ᱚᱱᱟ ᱛᱮ ᱱᱟᱦᱟᱜ ᱵᱮᱱᱟᱣ ᱦᱩᱭᱩᱜᱼᱟ ᱫᱮᱥᱤ ᱵᱟᱞᱟ᱾ ᱟᱨ ᱪᱮᱫ ᱞᱮᱠᱟᱧ ᱵᱮᱱᱟᱣᱮᱫ ᱱᱟᱦᱟᱜ ᱛᱟᱵᱚᱱ, ᱵᱮᱱᱟᱣ ᱦᱩᱭ ᱠᱟᱛᱮ ᱤᱧ ᱧᱮᱞ ᱦᱚᱪᱚ ᱵᱚᱱᱟ᱾ ᱱᱚᱣᱟ ᱢᱟ ᱵᱟᱰᱟᱭ ᱜᱮᱭᱟᱵᱚᱱ ᱟᱨ ᱪᱮᱫ ᱞᱮᱠᱟ ᱠᱚ ᱵᱮᱱᱟᱣᱟ ᱢᱮᱱᱛᱮ, ᱛᱚ ᱵᱮᱱᱟᱣ ᱦᱩᱭ ᱞᱮᱜᱮ ᱱᱟᱦᱟᱜ ᱤᱧ ᱟᱨ ᱪᱮᱫ ᱞᱮᱠᱟᱛᱮ ᱧᱮᱞᱚᱜ ᱠᱟᱱᱟ ᱱᱟᱦᱟᱜ ᱤᱧ ᱧᱮᱞ ᱦᱚᱪᱚ ᱵᱚᱱᱟ᱾ ᱟᱪᱪᱷᱟ, ᱟᱪᱪᱷᱟ᱾ ᱩᱱᱠᱩ ᱫᱚ ᱦᱩᱰᱤᱧ ᱦᱩᱰᱤᱧ ᱤᱭᱟᱹ ᱥᱮ ᱥᱚᱨᱩ ᱥᱚᱨᱩ ᱠᱚ, ᱩᱱᱠᱩ ᱪᱤᱞᱤ ᱠᱚ ᱢᱮᱛᱟᱜᱼᱟ? ᱦᱟᱹᱥᱩᱲᱤ᱾ ᱦᱮᱸ? ᱦᱟᱹᱥᱩᱲᱤ᱾ ᱦᱟᱹᱥᱩᱲᱤ᱾ ᱤᱞᱤᱪᱷᱤ ᱢᱟᱪᱷ ᱤᱛᱤ᱾ ମାଛ ଜୀବନ ଆଜ୍ଞା, ହେଲେ ମାଛ ଟେଷ୍ଟ ପୁରା ବଢ଼ିଆ ଟେଷ୍ଟ ହୁଏ। ହଁ। ରୋହି କ'ଣ ଏତେ ଶୀଘ୍ର ପାଇବନି? ଆଚ୍ଛା, କମ ଆସୁଛି ଆଜ୍ଞା। ଆଚ୍ଛା, ଏ ଶ୍ରାବଣ ମାସ ପାଇଁ ନା? ᱢᱤᱫ ᱱᱚᱰᱮ ᱠᱷᱟᱱ ᱜᱮ ᱡᱟᱹᱯᱩᱫ᱾ ᱱᱤᱛᱚᱝ ᱥᱚᱢᱚᱭ ᱦᱩᱭᱩᱜ ᱠᱟᱱᱟ 12 ᱵᱟᱡᱮ᱾ ᱟᱨ ᱮᱱᱟᱝ ᱡᱟᱦᱟᱸ ᱥᱮᱛᱟᱜ ᱥᱮᱛᱟᱜ ᱧᱩᱨ ᱠᱮᱫ ᱛᱟᱦᱮᱱᱚᱜ ᱥᱤᱢ ᱨᱟᱜ ᱛᱮ, ᱤᱱᱟᱹ ᱯᱚᱨᱮ ᱯᱷᱟᱫᱟ ᱞᱮᱫ ᱛᱟᱦᱮᱱᱚᱜ, ᱨᱟᱥᱛᱟ ᱠᱚᱭ ᱨᱚᱦᱚᱲ ᱪᱟᱵᱟ ᱞᱮᱫᱼᱟᱭ, ᱟᱨᱦᱚᱸ ᱫᱚᱲᱦᱟᱭ ᱮᱦᱚᱵ ᱠᱮᱜᱼᱟᱭ᱾ ᱚᱱᱟ ᱠᱷᱟᱹᱛᱤᱨ ᱱᱮᱛᱟᱨ ᱫᱤᱱ ᱫᱚ ᱡᱟᱦᱟᱸ ᱥᱮᱱᱮᱢ ᱪᱟᱞᱟᱜᱼᱟ, ᱪᱟᱛᱚᱢ ᱠᱚᱫᱚ ᱥᱟᱵ ᱛᱟᱨᱟ ᱠᱟᱜ ᱢᱮᱜᱮ᱾ ᱠᱷᱟᱱᱮᱢ ᱢᱮᱱᱟ, "ᱱᱤᱛᱚᱝ ᱢᱟ ᱫᱟᱜ ᱵᱟᱭ ᱧᱩᱨᱮᱜᱼᱟ, ᱵᱟᱭ ᱦᱤᱡᱩᱜᱼᱟ ᱯᱟᱞᱮᱱ" ᱚᱱᱠᱟ, ᱚᱱᱠᱟ ᱵᱩᱡᱷᱟᱹᱜᱼᱟ ᱥᱮᱛᱟᱜ ᱡᱚᱦᱚᱜ ᱫᱟᱜ ᱵᱟᱝ ᱦᱤᱡᱩᱜ ᱞᱮᱠᱟ᱾ ᱟᱨᱦᱚᱸ ᱱᱚᱜᱼᱚ ᱱᱚᱝᱠᱟ ᱴᱟᱴᱠᱟᱭ ᱧᱩᱨ ᱜᱚᱫ ᱠᱟᱜᱼᱟ, ᱟᱨ ᱚᱱᱠᱟᱢ ᱵᱩᱡᱷᱟᱹᱣᱟ ᱛᱤᱥ ᱦᱚᱸ ᱵᱟᱭ ᱯᱷᱟᱫᱟᱭ ᱞᱮᱠᱟ, ᱚᱱᱠᱟ ᱵᱩᱡᱷᱟᱹᱜ ᱠᱟᱱᱟ᱾ ᱛᱚ ᱮᱱᱟᱝ ᱜᱮ ᱯᱩᱨᱟᱹ ᱥᱤᱛᱩᱝ, ᱢᱟᱱᱮ ᱥᱤᱛᱩᱝ ᱟᱭ ᱯᱟᱞᱮᱱ ᱚᱱᱠᱟᱢ ᱵᱩᱡᱷᱟᱹᱣᱟ᱾ ᱟᱨ ᱱᱤᱛᱚᱝ ᱛᱮᱜᱮ ᱱᱚᱜᱼᱚᱭ ᱡᱟᱹᱯᱩᱫ᱾ ᱱᱤᱛᱚᱝ ᱛᱟᱵᱚᱱ ᱱᱚᱜᱼᱚᱭ ᱯᱷᱩᱫᱽᱱᱟᱹ ᱥᱟᱠᱟᱢ ᱱᱟᱦᱟᱜ ᱤᱧ ᱤᱫᱤ ᱞᱟᱹᱜᱤᱫᱚᱜ, ᱪᱚᱴᱱᱤᱧ ᱵᱮᱱᱟᱣᱟ᱾ ᱱᱚᱜᱼᱚᱭ ᱛᱟᱨᱟᱝ ᱯᱷᱩᱫᱽᱱᱟᱹ ᱥᱟᱠᱟᱢ, ᱟᱨ ᱱᱚᱛᱮ ᱨᱮ ᱛᱟᱦᱮᱸᱭᱮᱱᱟ ᱥᱟᱥᱟᱝ ᱫᱟᱨᱮ ᱟᱨ ᱟᱞᱳᱵᱮᱨᱟ ᱫᱟᱨᱮ᱾ ᱥᱤᱛᱩᱝ ᱛᱮ ᱱᱚᱜᱼᱚ ᱱᱚᱝᱠᱟ ᱪᱟᱵᱟᱭᱮᱱᱟ᱾ ᱟᱨᱟᱜ ᱟᱨᱟᱜ᱾ ᱚᱱᱟ ᱥᱟᱥᱟᱝ ᱥᱟᱠᱟᱢ ᱦᱚᱸ ᱢᱟᱲᱟᱝ ᱫᱚ ᱟᱹᱰᱤ ᱪᱮᱦᱨᱟ ᱛᱟᱦᱮᱸ ᱠᱟᱱᱟ, ᱡᱤᱭᱟᱹᱲ ᱜᱮ᱾ ᱱᱤᱛᱚᱜ ᱱᱚᱜᱼᱚᱭ ᱨᱟᱹᱪᱠᱩᱵ ᱮᱱᱟ, ᱵᱮᱥ ᱥᱟᱠᱟᱢ ᱵᱮᱠᱟᱨ ᱮᱱᱟ᱾ ᱟᱨ ᱱᱚᱛᱮ ᱫᱚ ᱱᱚᱜᱼᱚᱭ ᱜᱷᱟᱥ ᱠᱚ ᱵᱟᱜᱟᱱ ᱯᱮᱨᱮᱡ ᱟᱠᱟᱱᱟ ᱱᱚᱜᱼᱚᱭ᱾ ᱟᱨ ᱢᱟᱲᱟᱝ ᱛᱟᱦᱮᱱᱚᱜ ᱱᱚᱣᱟ ᱫᱚ ᱵᱟᱞᱠᱚᱱᱤ ᱨᱤᱧ ᱫᱚᱦᱚ ᱞᱮᱫ ᱛᱟᱦᱮᱱᱚᱜ ᱥᱟᱥᱟᱝ ᱥᱟᱠᱟᱢ ᱟᱨ ᱟᱞᱳᱵᱮᱨᱟ ᱟᱨ ᱱᱚᱣᱟ ᱯᱩᱫᱽᱱᱟᱹ ᱦᱚᱸ᱾ ᱛᱚ ᱤᱧ ᱢᱮᱱᱮᱫ ᱟᱹᱧ ᱱᱚᱰᱮ ᱯᱩᱫᱽᱱᱟᱹ ᱫᱚ ᱱᱚᱣᱟ ᱫᱚᱲᱦᱟ, ᱪᱮᱫ ᱤᱧ ᱞᱟᱹᱭᱟ ᱵᱚᱞᱮ, ᱫᱚᱲᱦᱟ ᱫᱚᱡᱟ ᱨᱩᱣᱟᱹᱲ ᱟᱠᱟᱱᱟ᱾ ᱢᱟᱲᱟᱝ ᱟᱜ ᱢᱟ ᱜᱚᱡ ᱪᱟᱵᱟ ᱞᱮᱱ ᱛᱟᱦᱮᱱᱚᱜ, ᱦᱟᱱᱮ ᱯᱟᱨᱟᱵᱽ ᱨᱮᱵᱚᱱ ᱪᱟᱞᱟᱣ ᱞᱮᱱ ᱡᱚᱦᱚᱜ, ᱩᱱ ᱡᱚᱦᱚᱜ ᱯᱩᱨᱟᱹ ᱜᱚᱡ ᱪᱟᱵᱟ ᱞᱮᱱᱟ᱾ ᱟᱫᱚ ᱚᱱᱟ ᱠᱚ ᱚᱨ ᱚᱪᱚᱜ ᱠᱟᱜ ᱛᱤᱧ ᱫᱚᱲᱦᱟ ᱱᱚᱣᱟ ᱫᱚ ᱥᱟᱜᱮᱱ ᱮᱱᱟ᱾ ᱟᱫᱚ ᱵᱟᱞᱠᱚᱱᱤ ᱨᱮ ᱚᱸᱰᱮ ᱱᱟᱱᱦᱟ ᱱᱟᱱᱦᱟ ᱜᱮ ᱚᱱᱟ ᱵᱟᱭ ᱢᱚᱴᱟ ᱫᱟᱲᱮᱭᱟᱜ ᱠᱟᱱ ᱛᱟᱦᱮᱱᱚᱜ, ᱚᱱᱟ ᱠᱷᱟᱹᱛᱤᱨ ᱤᱧ ᱟᱹᱜᱩ ᱠᱟᱫᱟᱹᱧ ᱪᱮᱛᱟᱱ᱾ ᱛᱚ ᱱᱤᱛᱚᱝ ᱫᱚ ᱯᱩᱫᱽᱱᱟᱹ ᱫᱚ ᱢᱚᱴᱟ ᱫᱚ ᱢᱚᱴᱟᱭᱮᱱᱟ, ᱟᱨ ᱱᱟᱦᱟᱜ ᱱᱟᱣᱟ ᱯᱤᱛᱷᱟᱞ ᱫᱩᱨᱵᱚᱞ ᱠᱮᱜᱼᱟᱭ ᱚᱱᱟ ᱥᱟᱥᱟᱝ ᱟᱨ ᱟᱞᱳᱵᱮᱨᱟ᱾ ᱚᱱᱟ ᱠᱷᱟᱹᱛᱤᱨ ᱥᱩᱠᱷᱤᱭᱟᱹ ᱫᱤᱱ ᱨᱮᱢ ᱛᱟᱦᱮᱱ ᱠᱷᱟᱱ ᱪᱮᱨᱦᱟ ᱜᱮᱢ ᱧᱮᱞᱚᱜᱼᱟ, ᱪᱤᱠᱟᱹᱬ ᱜᱮ᱾ ᱟᱨ ᱱᱚᱜᱼᱚ ᱱᱚᱝᱠᱟ ᱥᱤᱛᱩᱝ ᱨᱮ ᱡᱟᱹᱯᱩᱫ ᱨᱮᱢ ᱛᱟᱦᱮᱸᱭᱮᱱ ᱠᱷᱟᱱ ᱜᱚᱥᱚ ᱪᱟᱵᱟᱜ ᱟᱢ᱾ ᱦᱚᱲ ᱞᱮᱠᱟ ᱱᱚᱣᱟ ᱦᱚᱸ ᱜᱚᱥᱚ ᱪᱟᱵᱟᱭᱮᱱᱟ, ᱵᱮᱠᱟᱨ ᱦᱚᱪᱚ ᱠᱮᱫᱟᱹᱧ᱾ ᱛᱚ ᱱᱚᱣᱟ ᱛᱟᱵᱚᱱ ᱤᱫᱤ ᱞᱟᱹᱜᱤᱫ ᱛᱮᱦᱮᱧ ᱫᱚ ᱱᱟᱦᱟᱜ ᱤᱥᱤᱱ ᱵᱟᱲᱟ ᱠᱚᱫᱚ ᱛᱟᱵᱚᱱᱤᱧ ᱦᱩᱭ ᱠᱮᱜᱼᱟ, ᱟᱨ ᱱᱚᱣᱟ ᱤᱫᱤ ᱜᱤᱧ ᱦᱮᱡ ᱟᱠᱟᱱᱟ ᱯᱩᱫᱽᱱᱟᱹ ᱤᱫᱤ᱾ ᱵᱤᱞᱟᱹᱛᱤ ᱥᱟᱞᱟᱜ ᱱᱟᱦᱟᱜ ᱪᱚᱴᱱᱤ ᱵᱮᱱᱟᱣ ᱦᱩᱭᱩᱜᱼᱟ ᱟᱨ ᱡᱚᱢᱟᱵᱚᱱ ᱫᱟᱠᱟ ᱠᱚ᱾ ᱛᱚ ᱴᱷᱤᱠ ᱜᱮᱭᱟ ᱛᱟᱵᱚᱱ, ᱱᱚᱣᱟ ᱫᱚ ᱫᱚᱦᱚ ᱦᱟᱱᱛᱟᱲ ᱠᱟᱜ ᱨᱮᱜᱤᱧ, ᱵᱟᱠᱷᱟᱱ ᱞᱚᱦᱚᱫᱚᱜᱼᱟ ᱢᱳᱵᱟᱭᱤᱞ ᱛᱟᱵᱚᱱ᱾ ᱚᱱᱟᱧ ᱴᱮᱸᱜᱚᱡ ᱞᱮᱜᱮ᱾